ᱡᱚᱦᱟᱨ ᱜᱮ ᱥᱟᱱᱟᱢ ᱠᱚ᱾ ᱢᱤᱫᱴᱮᱱ ᱱᱟᱣᱟ ᱠᱷᱚᱵᱚᱨ ᱡᱮ ᱵᱚᱞᱮ ᱵᱤᱦᱟᱨ ᱠᱷᱚᱱ ᱦᱤᱡᱩᱜ ᱠᱟᱱᱟ᱾ ᱪᱟᱞᱟᱣᱮᱱ ᱫᱤᱱ ᱯᱩᱨᱱᱤᱭᱟ ᱨᱮ ᱥᱮ ᱢᱤᱫᱴᱮᱱ ᱵᱟᱝ ᱜᱷᱚᱴᱱᱟ ᱦᱩᱭ ᱞᱮᱱᱟ, ᱡᱮ ᱵᱚᱞᱮ ᱢᱤᱫ ᱯᱚᱨᱤᱵᱟᱨ ᱨᱮ ᱯᱟᱸᱪ ᱦᱚᱲ ᱠᱚ ᱰᱟᱹᱱ ᱧᱩᱛᱩᱢ ᱠᱚ ᱜᱚᱡ ᱞᱮᱫ ᱠᱚ᱾ ᱩᱱᱠᱩ ᱢᱚᱫᱚᱫ ᱠᱚ ᱞᱟᱹᱜᱤᱫ ᱛᱮ JMM party ᱦᱚᱸ ᱡᱷᱟᱲᱠᱷᱚᱸᱰ ᱠᱷᱚᱱ ᱵᱤᱦᱟᱨ ᱛᱮ ᱦᱮᱡ ᱟᱠᱟᱱᱟ᱾ ᱥᱤᱠᱥᱟ ᱢᱚᱱᱛᱨᱤ ᱦᱮᱡ ᱞᱮᱱᱟ ᱨᱟᱢᱫᱟᱥ ᱥᱚᱨᱮᱱ, ᱟᱨ ᱟᱭᱢᱟ ᱞᱮᱠᱟᱱ ᱥᱚᱝᱜᱚᱴᱷᱚᱱ ᱠᱟᱨᱭᱚᱠᱚᱨᱛᱟ ᱠᱚ ᱦᱮᱡ ᱞᱮᱱᱟ, ᱱᱮᱛᱟ ᱥᱚᱵ ᱠᱚ ᱦᱮᱡ ᱞᱮᱱᱟ᱾ ᱩᱱᱠᱩ ᱠᱚᱣᱟᱜ ᱧᱩᱛᱩᱢ ᱵᱟᱹᱧ ᱩᱢ ᱫᱟᱲᱮᱭᱟᱜᱼᱟ, ᱮᱢᱮᱱ ᱦᱚᱸ ᱵᱚᱞᱮ ᱟᱭᱢᱟ ᱞᱮᱠᱟᱱ ᱠᱚ ᱦᱮᱡ ᱞᱮᱱᱟ᱾ ᱱᱤᱭᱟᱹ ᱵᱤᱦᱟᱨ ᱨᱮᱱᱮ ᱛᱟᱦᱮᱸ ᱠᱟᱱᱟ ᱟᱥᱳᱠ ᱦᱟᱸᱥᱫᱟ, ᱟᱨ ᱠᱟᱴᱤᱦᱟᱨ ᱡᱮᱞᱟ ᱚᱫᱷᱭᱚᱠᱥ ᱛᱟᱦᱮᱸ ᱠᱟᱱᱟ ᱨᱟᱡᱟ ᱢᱟᱨᱟᱱᱰᱤ, ᱟᱨ ᱟᱭᱢᱟ ᱞᱮᱠᱟᱱ ᱥᱚᱫᱚᱥᱥᱚ ᱠᱚ ᱛᱟᱦᱮᱸ ᱠᱟᱱᱟ᱾ ᱩᱱᱠᱩ ᱠᱚᱣᱟᱜ ᱱᱮᱛᱨᱤᱛᱵ ᱨᱮ ᱡᱚ ᱦᱮᱡ ᱮᱱᱟᱭ ᱥᱤᱠᱥᱟ ᱢᱚᱱᱛᱨᱤ ᱨᱟᱢᱫᱟᱥ ᱥᱚᱨᱮᱱ᱾ ᱩᱱᱤ ᱩᱱᱠᱩ ᱚᱠᱚᱭ ᱯᱤᱲᱤᱛ ᱯᱚᱨᱤᱵᱟᱨ ᱨᱮ ᱩᱱᱠᱩ 75,000 ᱴᱟᱠᱟᱭ ᱮᱢᱟᱣᱟᱫ ᱠᱚᱣᱟ, ᱟᱨ ᱥᱚᱸᱜᱮ ᱛᱮ 10 ᱵᱚᱨᱟ ᱪᱟᱣᱞᱮ, ᱟᱨᱦᱚᱸ ᱠᱤᱪᱨᱤᱡ ᱠᱚᱠᱚ ᱮᱢᱟᱣᱟᱫ ᱠᱚᱣᱟ, ᱟᱨᱦᱚᱸ ᱟᱭᱢᱟ ᱞᱮᱠᱟᱱᱟᱜ ᱢᱚᱫᱚᱫ ᱞᱮᱠᱟᱭ ᱮᱢ ᱠᱮᱫᱟ᱾ ᱟᱨ ᱱᱤᱭᱟᱹ ᱧᱮᱞ ᱯᱮ, ᱚᱠᱚᱭ ᱦᱚᱸᱠᱚ ᱵᱟᱠᱚ ᱮᱢᱟᱜ ᱠᱚ ᱛᱟᱦᱮᱸ ᱢᱚᱫᱚᱫ ᱞᱮᱠᱟᱛᱮ᱾ ᱩᱱᱠᱩ ᱡᱤᱛᱱᱟ ᱵᱷᱤ ᱢᱤᱫ ᱯᱚᱨᱤᱵᱟᱨ ᱯᱟᱸᱪ ᱯᱚᱨᱤᱵᱟᱨ ᱠᱚ ᱜᱚᱡ ᱮᱱ, ᱯᱟᱸᱪ ᱦᱚᱲ ᱠᱚ ᱜᱚᱡ ᱮᱱ, ᱩᱱᱠᱩ ᱚᱠᱚᱭ ᱦᱚᱸ ᱵᱟᱠᱚ ᱢᱚᱫᱚᱫ ᱠᱚ ᱮᱢᱟᱜ ᱠᱚ ᱛᱟᱦᱮᱸᱫ᱾ ᱠᱷᱟᱹᱞᱤ ᱠᱚ ᱦᱤᱡᱩᱜ ᱠᱟᱱ ᱛᱟᱦᱮᱸᱫ, ᱩᱱᱠᱩ ᱠᱚ ᱧᱟᱯᱟᱢᱚᱜ ᱠᱟᱱ ᱛᱟᱦᱮᱸᱫᱼᱟ, ᱞᱮᱠᱤᱱ ᱱᱩᱠᱩ ᱵᱚᱞᱮ ᱚᱱᱠᱟ ᱢᱚᱫᱚᱫ ᱵᱟᱠᱚ ᱮᱢᱟ ᱠᱚ ᱠᱟᱱ ᱛᱟᱦᱮᱸᱫ᱾ ᱞᱮᱠᱤᱱ ᱱᱤᱛᱚᱜ ᱱᱩᱠᱩ JMM party ᱱᱚᱰᱮ ᱡᱚ ᱵᱤᱦᱟᱨ ᱨᱮ ᱦᱮᱡ ᱮᱱᱟ, ᱛᱚ ᱨᱟᱢᱫᱟᱥ ᱥᱚᱨᱮᱱᱮ ᱦᱮᱡ ᱮᱱᱟ, ᱟᱫᱚ ᱩᱱᱤ 75,000 ᱴᱟᱠᱟ ᱚᱲᱟᱜ ᱵᱮᱱᱟᱣ ᱨᱮ ᱮᱢᱟᱣ ᱠᱚᱣᱟ, ᱟᱨ ᱥᱚᱸᱜᱮ ᱛᱮ 10 ᱵᱚᱨᱟ ᱪᱟᱣᱞᱮ ᱟᱨ ᱥᱚᱸᱜᱮ ᱛᱮ ᱠᱤᱪᱨᱤᱡ ᱠᱚ ᱢᱮᱱᱟᱜᱼᱟ, ᱚᱱᱟ ᱠᱚ ᱮᱢᱟᱣ ᱠᱚᱣᱟ᱾ ᱟᱭᱢᱟ ᱞᱮᱠᱟᱱ ᱦᱚᱲ ᱠᱚ ᱥᱮᱞᱮᱫ ᱠᱚ ᱛᱟᱦᱮᱸ ᱠᱟᱱᱟ, ᱥᱟᱢᱟᱡᱤᱠ ᱥᱩᱥᱟᱹᱨᱤᱭᱟᱹ ᱦᱚᱲ ᱠᱚ ᱥᱮᱴᱮᱨ ᱠᱚ ᱛᱟᱦᱮᱸ ᱠᱟᱱᱟ᱾ ᱯᱩᱨᱟᱹ ᱟᱸᱡᱚᱢ ᱯᱮ, ᱚᱠᱚᱭ ᱠᱚᱣᱟᱜ ᱧᱩᱛᱩᱢ ᱛᱟᱦᱮᱸ ᱠᱟᱱᱟ, ᱚᱠᱚᱭ ᱠᱚᱣᱟᱜ ᱵᱟᱝ ᱛᱟᱦᱮᱸ ᱠᱟᱱᱟ, ᱯᱩᱨᱟᱹ ᱟᱸᱡᱚᱢ ᱛᱟᱵᱚᱱ ᱯᱮ᱾ बीते दिन पूर्णिया जिला के रानीगंज प्रखंड के टेटगागा गांव में एक आदिवासी परिवार के पांच सदस्यों को जिंदा जलाकर मार देने का दुखद घटना सामने आया था। आज झारखंड के माननीय मुख्यमंत्री सह झारखंड मुक्ति मोर्चा के केंद्रीय अध्यक्ष हेमंत सोरेन दादा के निर्देश पर झारखंड के माननीय शिक्षा मंत्री एच रामदास_सोरेन, राजमहल लोकसभा के माननीय सांसद विजय कुमार हांसदाक दादा तथा केंद्रीय सचिव एच पंकज_मिश्रा सर घटनास्थल पहुंचकर पीड़ित परिवार से मुलाकात किए। पार्टी के तरफ से 10 बोरा चावल, राशन, कपड़ा वगैरह और तत्काल घर पर एलिवेस्टर चढ़ने के लिए 75,000 रुपया मदद के तौर पर दिए। आज तक जितने भी पार्टी के लोग आए, कोई इतना मदद नहीं किए। बाहर राज्य से आकर इतना कोई अपना ही कर सकता है। बाकी सब सपने होते हैं, अपने तो अपने होते हैं। ये हकीकत बात है। पूर्णिया, टेटगामा।